ᱵᱟᱥᱠᱮ ᱜᱚᱢᱠᱮᱭ ᱞᱟᱹᱭ ᱠᱮᱜᱼᱟ ᱮᱠᱫᱚᱢ ᱥᱟᱹᱨᱤ ᱠᱟᱛᱷᱟ, ᱡᱮ ᱛᱩᱞᱚᱱᱟᱢᱩᱞᱚᱠ ᱵᱷᱟᱵᱮ ᱵᱮᱝᱜᱚᱞ ᱟᱨ ᱯᱟᱨᱥᱚᱱᱟᱞ ᱵᱷᱟᱵᱮ ᱤᱧ ᱞᱟᱹᱭᱮᱜᱼᱟ ᱢᱩᱨᱥᱤᱫᱟᱵᱟᱫᱽ ᱨᱮᱱᱟᱜ ᱠᱟᱛᱷᱟ, ᱡᱟ ᱩᱰᱟᱹᱝ ᱞᱮᱠᱷᱟ ᱞᱮᱠᱷᱟᱱ ᱵᱚᱱ 400 ᱦᱚᱲ ᱟᱛᱳ ᱦᱚᱸ ᱯᱟᱥᱮᱡ ᱵᱟᱝ ᱧᱟᱢᱚᱜᱼᱟ᱾ ᱮᱱᱛᱮ ᱨᱮᱦᱚᱸ ᱟᱭᱥᱣᱟ ᱥᱮ ᱟᱥᱮᱠᱟ ᱱᱩᱠᱤᱱᱟᱜ ᱛᱷᱩᱢ ᱫᱟᱲᱮ ᱟᱞᱮ ᱚᱸᱰᱮᱱ ᱠᱚ ᱥᱟᱱᱛᱟᱲ ᱪᱮᱛᱟᱱ ᱨᱮ ᱟᱹᱰᱤ ᱟᱸᱴ ᱜᱮ ᱞᱮ ᱧᱟᱢ ᱟᱠᱟᱫᱼᱟ᱾ ᱚᱱᱟ ᱞᱮᱠᱟᱛᱮ ᱢᱩᱨᱥᱤᱫᱟᱵᱟᱫᱽ ᱨᱮ ᱵᱟᱨᱭᱟ ᱵᱞᱚᱠ ᱨᱮ ᱟᱞᱮ ᱟᱵᱚ ᱥᱟᱱᱛᱟᱲ ᱦᱮᱱᱟᱜ ᱞᱮᱭᱟ, ᱢᱮᱱᱫᱚ ᱱᱚᱵᱚᱜᱨᱟᱢ ᱵᱞᱚᱠ ᱟᱨ ᱥᱟᱜᱚᱨ ᱫᱤᱜᱷᱤ ᱵᱞᱚᱠ᱾ ᱛᱚ ᱵᱟᱨᱭᱟ ᱵᱞᱚᱠ ᱨᱮ 12 ᱜᱚᱴᱟᱝ ᱯᱨᱟᱭᱢᱟᱨᱤ ᱥᱠᱩᱞ ᱞᱮ ᱪᱟᱹᱞᱩ ᱦᱚᱪᱚ ᱟᱠᱟᱫᱟ, ᱨᱟᱱᱤᱝ ᱚᱞᱚᱜ ᱯᱟᱲᱦᱟᱜ ᱪᱟᱞᱟᱜ ᱠᱟᱱᱟ ᱮᱵᱚᱝ ᱥᱟᱱᱛᱟᱲᱤ ᱥᱠᱨᱤᱯᱴ ᱢᱮᱱᱫᱚ ᱚᱞ ᱪᱤᱠᱤ ᱞᱤᱯᱤ ᱛᱮᱜᱮ ᱚᱸᱰᱮ ᱫᱚ ᱚᱞᱚᱜ ᱯᱟᱲᱦᱟᱜ ᱪᱟᱞᱟᱜ ᱠᱟᱱᱟ᱾ ᱤᱱᱟᱹ ᱪᱷᱟᱰᱟ ᱦᱚᱸ ᱵᱟᱨᱭᱟ ᱵᱞᱚᱠ ᱨᱮ ᱢᱤᱢᱤᱫ ᱜᱚᱴᱟᱝ ᱠᱟᱛᱮ ᱦᱟᱭ ᱥᱠᱩᱞ᱾